পুলিশ অফিসার কোন ল্যাঙ্গুয়েজে মদ খায়? আবার মদ খেয়ে ডিউটি করছে, মদ খেয়ে। এই ভিডিও তুলেছিস তো? পুলিশ মদ হ্যাঁ, ভিডিও আছে, আছে। আছে, আছে। এই নেশাগ্রস্ত বিএস মহাপাত্র, হায়, হায়। এই আদিবাসী অপমানকারী বিএস মহাপাত্র, হায়, হায়। ᱱᱤᱛ ᱧᱮᱞᱚᱜ ᱠᱟᱱᱟ ᱥᱟᱱᱛᱟᱲ ᱪᱮᱛᱟᱱ ᱨᱮ ᱯᱩᱞᱤᱥ ᱠᱚᱣᱟᱜ ᱱᱟᱦᱟᱪᱟᱨ ᱫᱤᱱᱟᱹᱢ ᱫᱤᱱ ᱵᱟᱹᱲᱛᱤ ᱤᱫᱤᱜ ᱠᱟᱱᱟ᱾ ᱟᱲᱥᱟ ᱛᱷᱟᱱᱟ ᱨᱤᱱᱤᱡ ᱢᱤᱫ ᱯᱩᱞᱤᱥ ᱯᱟᱹᱣᱨᱟᱹ ᱧᱩ ᱵᱩᱞ ᱠᱟᱛᱮ ᱯᱟᱨᱜᱟᱱᱟ ᱵᱟᱵᱟ ᱛᱟᱠᱚ ᱵᱮᱵᱟᱹᱲᱤᱡ ᱠᱟᱛᱷᱟ ᱢᱮᱱ ᱠᱟᱛᱮ ᱚᱯᱚᱢᱟᱱ ᱠᱮᱫ ᱠᱚᱣᱟᱭ, ᱡᱟᱦᱟᱸ ᱫᱚ 5 ᱢᱮ 2023 ᱵᱟᱸᱠᱩᱲᱟ ᱡᱮᱞᱟ ᱜᱚᱰᱮᱛ ᱢᱟᱹᱱ ᱵᱤᱯᱞᱚᱵ ᱥᱚᱨᱮᱱ ᱜᱚᱢᱠᱮ ᱚᱱᱟ ᱥᱟᱶᱛᱮ ᱯᱟᱨᱜᱟᱱᱟ ᱵᱟᱵᱟ ᱛᱟᱠᱚ ᱠᱚ ᱥᱮᱱᱚᱜ ᱠᱟᱱ ᱛᱟᱦᱮᱱᱟ ᱟᱡᱚᱫᱤᱭᱟᱹ ᱵᱩᱨᱩ ᱥᱮᱸᱫᱽᱨᱟ᱾ ᱟᱨ ᱚᱱᱟ ᱛᱟᱞᱟ ᱨᱮᱜᱮ ᱟᱲᱥᱟ ᱛᱷᱟᱱᱟ ᱨᱤᱱ ᱯᱩᱞᱤᱥ ᱜᱟᱹᱰᱤ ᱠᱚ ᱪᱮᱠᱤᱝ ᱮᱫ ᱛᱟᱦᱮᱱᱟ᱾ ᱪᱮᱠᱤᱝ ᱚᱠᱛᱚ ᱜᱮ ᱯᱟᱨᱜᱟᱱᱟ ᱵᱟᱵᱟ ᱛᱟᱠᱚ ᱵᱮᱵᱟᱹᱲᱤᱡ ᱠᱟᱛᱷᱟ ᱢᱮᱱ ᱠᱟᱛᱮ ᱠᱚ ᱚᱯᱚᱢᱟᱱ ᱠᱮᱫ ᱠᱚᱣᱟ᱾ ᱛᱚ ᱱᱚᱣᱟ ᱠᱚ ᱤᱫᱤ ᱠᱟᱛᱮ ᱜᱮ ᱚᱸᱰᱮ ᱢᱤᱫ ᱦᱚᱯᱚᱱ ᱥᱟᱺᱦᱤᱡ ᱟᱱᱫᱳᱞᱚᱱ ᱦᱚᱸ ᱥᱮ ᱢᱤᱫᱴᱟᱝ ᱚᱵᱚᱨᱳᱫᱷ ᱦᱚᱸᱠᱚ ᱥᱟᱯᱲᱟᱣ ᱞᱮᱫ ᱛᱟᱦᱮᱱᱟ ᱯᱟᱨᱜᱟᱱᱟ ᱵᱟᱵᱟ ᱛᱟᱠᱚ᱾ ᱛᱚ ᱱᱚᱣᱟ ᱠᱚ ᱤᱫᱤ ᱠᱟᱛᱮ ᱜᱮ ᱱᱤᱛ ᱟᱵᱚ ᱥᱟᱞᱟᱜ ᱛᱮ ᱯᱷᱳᱱ ᱠᱚᱞ ᱛᱟᱞᱟᱛᱮ ᱡᱚᱯᱲᱟᱣ ᱨᱮ ᱢᱮᱱᱟᱭᱟ ᱵᱟᱸᱠᱩᱲᱟ ᱡᱮᱞᱟ ᱜᱚᱰᱮᱛ ᱢᱟᱹᱱ ᱵᱤᱯᱞᱚᱵ ᱥᱚᱨᱮᱱ ᱜᱚᱢᱠᱮ᱾ ᱛᱚ ᱪᱮᱫ ᱮ ᱢᱮᱱ ᱮᱫᱟᱭ, ᱫᱮᱞᱟ ᱮᱱᱠᱷᱟᱱ ᱵᱚᱱ ᱵᱟᱲᱟᱭᱟ᱾ ᱜᱚᱢᱠᱮ, ᱡᱟᱦᱟᱸ ᱞᱮᱠᱟ ᱦᱟᱸᱜ ᱱᱤᱛ ᱟᱹᱵᱤᱱ ᱚᱸᱰᱮ ᱦᱟᱸᱜ ᱚᱠᱟ ᱥᱮᱱ ᱵᱤᱱ ᱪᱟᱞᱟᱣ ᱞᱮᱱ ᱛᱟᱦᱮᱸᱫ, ᱢᱤᱫᱴᱮᱱ ᱵᱷᱤᱰᱤᱭᱳ ᱵᱷᱟᱭᱨᱟᱞᱚᱜ ᱠᱟᱱ ᱛᱟᱵᱤᱱᱟ, ᱡᱟᱦᱟᱸ ᱨᱮᱫᱚ ᱟᱹᱵᱤᱱ ᱠᱚ ᱟᱴᱠᱟᱣ ᱠᱮᱫ ᱵᱤᱱᱟ, ᱟᱨ ᱟᱴᱠᱟᱣ ᱛᱟᱭᱚᱢ ᱪᱮᱫ ᱠᱚ ᱦᱩᱭᱱᱟ ᱚᱱᱟᱜᱮ ᱱᱟᱥᱮ ᱫᱷᱟᱨᱟ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱦᱮᱸ, ᱛᱮᱦᱮᱧ ᱵᱟᱸᱠᱩᱲᱟ ᱡᱮᱞᱟ ᱠᱷᱚᱱ ᱤᱧ ᱥᱟᱶᱛᱮ ᱟᱨᱚ ᱤᱧ ᱨᱮᱱ ᱥᱟᱯᱟᱵᱛᱤ ᱠᱚ, ᱟᱞᱮ ᱡᱩᱣᱟᱹᱱ ᱠᱚᱲᱟ ᱠᱚ ᱟᱡᱚᱫᱤᱭᱟᱹ ᱥᱮᱸᱫᱽᱨᱟ ᱥᱩᱛᱟᱹᱱ ᱴᱟᱺᱰᱤ ᱞᱮ ᱪᱟᱞᱟᱜ ᱠᱟᱱ ᱛᱟᱦᱮᱸᱫ᱾ ᱪᱟᱞᱟᱜ ᱰᱟᱦᱟᱨ ᱨᱮ ᱟᱲᱥᱟ ᱛᱷᱟᱱᱟ ᱨᱮᱱ ᱯᱩᱞᱤᱥ ᱟᱦᱟᱨ ᱟᱲᱟ ᱨᱮ ᱚᱸᱰᱮ ᱠᱚ ᱪᱮᱠᱤᱝ ᱮᱫ ᱛᱟᱦᱮᱸᱫ᱾ ᱦᱮᱸ, ᱦᱮᱸ᱾ ᱯᱮᱭᱟ ᱯᱩᱞᱤᱥ ᱠᱚ ᱛᱟᱦᱮᱸ ᱠᱟᱱᱟ᱾ ᱪᱮᱠᱤᱝ ᱚᱠᱛᱚ ᱨᱮ ᱟᱫᱚ ᱟᱞᱮ ᱫᱚᱞᱮ ᱛᱤᱸᱜᱩᱭᱮᱱᱟ᱾ ᱞᱟᱹᱭ ᱫᱟᱠᱚ, "ᱚᱥᱛᱨᱚ ᱟᱪᱷᱮ?" ᱟᱫᱚᱧ ᱞᱟᱹᱭ ᱠᱮᱫᱟ, "ᱵᱟᱹᱱᱩᱜᱼᱟ᱾" ᱟᱫᱚᱧ ᱢᱮᱛᱟᱜ ᱠᱚᱣᱟ, "ᱟᱪᱪᱷᱟ, ᱪᱮᱠᱤᱝ ᱠᱚᱨᱩᱱ ᱛᱟᱦᱞᱮ᱾" ᱛᱟᱦᱞᱮ ᱜᱟᱹᱰᱤ ᱞᱮ ᱛᱤᱸᱜᱩ ᱠᱮᱫᱟ᱾ ᱦᱮᱸ᱾ ᱚᱱᱟ ᱚᱠᱛᱚ ᱨᱮᱞᱮ ᱧᱮᱞ ᱠᱮᱫᱟ ᱢᱤᱫᱴᱟᱝ ᱯᱩᱞᱤᱥ ᱫᱚᱢᱮ ᱯᱟᱹᱣᱨᱟᱹᱭ ᱧᱩ ᱠᱟᱫᱟ, ᱵᱟᱭ ᱛᱤᱸᱜᱩ ᱫᱟᱲᱮᱭᱟᱜ ᱠᱟᱱᱟ᱾ ᱦᱮᱸ, ᱩᱱᱤ ᱱᱚᱝᱠᱟ ᱟᱨ ᱪᱮᱫ ᱛᱟᱭ ᱧᱩᱛᱩᱢ? ᱩᱱᱤ ᱯᱩᱞᱤᱥᱟᱜ ᱧᱩᱛᱩᱢ ᱪᱮᱫ ᱛᱟᱭ? ᱩᱱᱤ ᱫᱚ ᱵᱤᱮᱥ ᱢᱚᱦᱟᱯᱟᱛᱨᱚ ᱥᱮ ᱯᱤᱮᱥ ᱢᱚᱦᱟᱯᱟᱛᱨᱚ ᱴᱷᱤᱠ ᱵᱟᱝ ᱵᱟᱰᱟᱭ ᱞᱮᱱᱟ᱾ ᱟᱪᱪᱷᱟ, ᱟᱪᱪᱷᱟ, ᱟᱪᱪᱷᱟ᱾ ᱯᱤᱮᱥ ᱢᱚᱦᱟᱯᱟᱛᱨᱚ᱾ ᱦᱮᱸ, ᱦᱮᱸ᱾ ᱟᱫᱚ ᱩᱱᱤ ᱱᱚᱝᱠᱟᱭ ᱵᱤᱦᱮᱵᱽ ᱠᱮᱫᱟ, ᱢᱟᱱᱮ ᱱᱚᱣᱟ ᱫᱚ ᱵᱟᱝ, ᱟᱫᱚ ᱞᱟᱹᱭ ᱵᱟᱝ ᱜᱟᱱᱚᱜᱼᱟ ᱚᱱᱠᱟᱱ ᱠᱟᱛᱷᱟ, ᱢᱟᱱᱮ ᱱᱚᱝᱠᱟᱱ ᱵᱮᱵᱟᱹᱲᱤᱡ ᱠᱟᱛᱷᱟᱭ ᱞᱟᱹᱭ ᱠᱮᱫᱟ ᱡᱮ ᱡᱟᱦᱟᱸ ᱛᱮᱫᱚ ᱟᱫᱚ ᱢᱟᱱᱮ ᱫᱚᱢᱮ ᱚᱯᱚᱢᱟᱱᱡᱚᱱᱚᱠ ᱵᱩᱡᱷᱟᱹᱣ ᱮᱱᱟ᱾ ᱦᱮᱸ, ᱟᱞᱮ ᱫᱚ ᱛᱤᱸᱜᱩ ᱟᱠᱟᱱᱟ, ᱢᱮᱛᱟᱭ ᱠᱟᱹᱱᱟᱹᱧ, "ᱪᱮᱠᱤᱝ ᱢᱮ ᱢᱟ", ᱢᱮᱱᱠᱷᱟᱱ ᱢᱟᱱᱮ ᱵᱟᱡᱮ ᱠᱟᱛᱷᱟᱭ ᱞᱟᱹᱭ ᱠᱮᱫ ᱛᱮ, ᱮᱢᱚᱱᱠᱤ ᱚᱱᱟ ᱫᱚ ᱟᱡ ᱯᱟᱹᱣᱨᱟᱹ ᱧᱩ ᱠᱟᱛᱮ ᱚᱱᱚᱨᱜᱚᱞ ᱚᱱᱟ ᱠᱟᱛᱷᱟ ᱜᱮ ᱞᱟᱹᱭ ᱫᱟᱭ, ᱵᱟᱡᱮ ᱠᱟᱛᱷᱟ᱾ ᱟᱫᱚ ᱮᱱᱮ ᱦᱚᱸ ᱠᱷᱟᱨᱟᱯ ᱵᱩᱡᱷᱟᱹᱣ ᱮᱱᱟ, ᱟᱫᱚᱧ ᱟᱬᱜᱚᱭᱮᱱ ᱛᱮ, ᱟᱫᱚ ᱠᱚᱲᱟ ᱠᱚ ᱟᱬᱜᱚᱭᱮᱱ ᱛᱮ, ᱚᱱᱟ ᱜᱮ ᱠᱟᱹᱡ ᱚᱸᱰᱮ ᱟᱨᱚ ᱚᱱᱟ ᱛᱟᱭᱚᱢ ᱛᱮᱜᱮ ᱟᱨᱚ ᱟᱵᱚᱣᱟᱜ ᱜᱟᱹᱰᱤ ᱠᱚ ᱥᱮᱴᱮᱨᱮᱱ ᱛᱮ ᱟᱵᱚᱨᱮᱱ ᱡᱩᱣᱟᱹᱱ ᱠᱚᱲᱟ ᱠᱚ ᱨᱟᱥᱛᱟ ᱠᱚ ᱚᱵᱚᱨᱳᱫᱷ ᱠᱮᱫᱟ᱾ ᱦᱮᱸ, ᱦᱮᱸ, ᱦᱮᱸ᱾ ᱚᱸᱰᱮ ᱚᱵᱚᱨᱳᱫᱷ ᱠᱟᱛᱮ ᱟᱠᱚᱨᱮᱱ ᱚᱯᱷᱤᱥᱟᱨ ᱠᱚ ᱦᱚᱦᱚ ᱟᱫᱮᱭᱟ ᱢᱤᱱᱤᱴ 10 ᱯᱚᱨᱮ, ᱡᱚᱠᱷᱚᱱ ᱜᱟᱹᱰᱤ ᱠᱚ ᱫᱚᱢᱮ ᱟᱴᱚᱠ ᱮᱱᱟ ᱚᱸᱰᱮ, ᱟᱠᱚᱨᱮᱱ ᱚᱯᱷᱤᱥᱟᱨ ᱠᱚ ᱦᱚᱦᱚ ᱟᱫᱮᱭᱟ᱾ ᱩᱱᱤ ᱚᱯᱷᱤᱥᱟᱨ ᱤᱧ ᱦᱚᱧ ᱢᱮᱛᱟ ᱫᱮᱭᱟ ᱡᱮ ᱱᱚᱰᱮ ᱫᱚ ᱱᱚᱜᱼᱚᱭ ᱡᱮ ᱟᱞᱮ ᱵᱟᱭᱨᱮ ᱠᱷᱚᱱ ᱞᱮ ᱦᱤᱡᱩᱜ ᱠᱟᱱᱟ, ᱦᱮᱸ, ᱦᱮᱸ᱾ ᱟᱞᱮ ᱫᱚ ᱱᱚᱝᱠᱟᱱ ᱚᱵᱷᱚᱨᱛᱷᱚᱱᱟ ᱫᱚ ᱪᱮᱫᱟᱜ ᱯᱮ ᱮᱢᱟᱞᱮ ᱠᱟᱱᱟ? ᱟᱞᱮ ᱛᱚ ᱠᱳᱱᱳ ᱵᱮᱵᱟᱹᱲᱤᱡ ᱵᱟᱞᱮ ᱵᱮᱵᱚᱦᱟᱨ ᱠᱟᱫᱟ, ᱟᱞᱮ ᱟᱞᱮᱭᱟᱜ ᱱᱚᱣᱟ ᱫᱷᱚᱨᱚᱢ ᱜᱟᱲ ᱞᱮ ᱪᱟᱞᱟᱜ ᱠᱟᱱᱟ, ᱟᱞᱮ ᱡᱟᱣ ᱥᱮᱨᱢᱟ ᱜᱮᱞᱮ ᱦᱤᱡᱩᱜᱼᱟ ᱱᱚᱰᱮ ᱫᱚ᱾ ᱦᱮᱸ, ᱛᱟᱦᱞᱮ ᱢᱤᱫᱴᱟᱝ ᱫᱟᱭᱤᱛᱛᱚᱥᱤᱞ ᱯᱩᱞᱤᱥ ᱚᱯᱷᱤᱥᱟᱨ ᱱᱚᱰᱮ ᱱᱚᱝᱠᱟ ᱪᱮᱫᱟᱜ ᱵᱤᱦᱮᱵᱟᱭ? ᱟᱨ ᱯᱟᱹᱣᱨᱟᱹᱭ ᱧᱩ ᱠᱟᱫᱟ, ᱵᱟᱭ ᱛᱤᱸᱜᱩ ᱫᱟᱲᱮᱭᱟᱜ ᱠᱟᱱᱟ᱾ ᱦᱮᱸ, ᱛᱟᱦᱞᱮ ᱤᱧᱟᱹᱜ ᱫᱚ ᱩᱫᱽᱫᱮᱥᱥᱚ ᱱᱚᱣᱟ ᱛᱟᱦᱮᱸ ᱠᱟᱱᱟ ᱡᱮ ᱚᱱᱛᱚᱛᱚ ᱟᱲᱥᱟ ᱛᱷᱟᱱᱟ ᱨᱮᱱ ᱯᱩᱞᱤᱥ ᱟᱫᱷᱤᱠᱟᱨᱤᱠ ᱠᱚ ᱵᱩᱡᱽ ᱢᱟ ᱡᱮ ᱟᱠᱚᱨᱮᱱ ᱚᱠᱚᱭ ᱥᱴᱟᱯ ᱰᱤᱭᱩᱴᱤ ᱠᱚ ᱮᱢᱟᱭ ᱠᱟᱱᱟ, ᱱᱚᱝᱠᱟ ᱵᱟᱡᱮ ᱵᱤᱦᱮᱵ ᱮᱫᱟᱭ᱾ ᱦᱮᱸ, ᱟᱫᱚ ᱟᱠᱚᱨᱮᱱ ᱚᱯᱷᱤᱥᱟᱨ ᱮ ᱦᱮᱡ ᱮᱱᱟᱭ, ᱩᱱᱤ ᱡᱟᱦᱟᱸᱭ ᱩᱱᱤ ᱢᱟᱛᱟᱞ ᱯᱩᱞᱤᱥ ᱮ ᱤᱠᱟᱹᱭ ᱠᱚᱭ ᱦᱚᱪᱚ ᱠᱮᱫᱮᱭᱟ ᱟᱵᱚᱨᱮᱱ ᱠᱚᱲᱟ ᱠᱚᱴᱷᱮᱱ ᱥᱮ ᱤᱧ ᱴᱷᱮᱱ᱾ ᱦᱮᱸ, ᱛᱟᱨᱯᱚᱨᱮ ᱟᱫᱚ ᱢᱚᱡᱽ ᱛᱮᱞᱮ ᱪᱟᱞᱟᱣ ᱮᱱᱟ᱾ ᱦᱮᱸ, ᱱᱚᱣᱟ ᱜᱮ ᱜᱷᱚᱴᱚᱱᱟ᱾ ᱮᱠᱟᱞ᱾ ᱚᱱᱟ ᱥᱟᱶᱛᱮ ᱢᱤᱫ ᱵᱟᱨ ᱦᱚᱲ, ᱢᱟᱱᱮ, ᱵᱷᱤᱛᱨᱤ ᱠᱷᱚᱵᱚᱨ ᱠᱷᱚᱱᱟᱜ ᱱᱚᱣᱟ ᱦᱚᱸ ᱵᱟᱲᱟᱭᱚᱜ ᱠᱟᱱᱟ ᱡᱮ ᱜᱟᱯᱟ ᱪᱮᱛᱟ ᱢᱤᱫᱴᱟᱝ ᱚᱵᱚᱨᱳᱫᱷ ᱞᱮᱠᱟ ᱛᱟᱦᱮᱱᱟ, ᱱᱚᱣᱟ ᱤᱫᱤ ᱠᱟᱛᱮ? ᱮᱠᱷᱚᱱᱳ ᱯᱚᱨᱡᱚᱱᱛᱚ ᱚᱱᱠᱟ ᱫᱚ ᱤᱧ ᱴᱷᱮᱱ ᱠᱷᱚᱵᱚᱨ ᱵᱟᱹᱱᱩᱜᱼᱟ, ᱛᱚᱵᱮ ᱱᱚᱣᱟ ᱜᱷᱚᱴᱚᱱᱟ ᱫᱚ ᱵᱷᱟᱭᱨᱟᱞ ᱟᱠᱟᱱᱟ ᱛᱚ ᱜᱚᱴᱟ ᱜᱮ᱾ ᱦᱟᱸᱰᱮ ᱱᱟᱰᱮ ᱡᱮᱢᱚᱱ ᱜᱚᱴᱟᱧ ᱟᱸᱡᱚᱢ ᱮᱫᱟ ᱡᱮ ᱱᱚᱣᱟ ᱢᱤᱫᱴᱟᱝ, ᱢᱟᱱᱮ, ᱮᱴᱟᱜ ᱮᱴᱟᱜ ᱡᱟᱭᱜᱟ ᱠᱚᱨᱮ ᱦᱚᱸ ᱱᱚᱣᱟ ᱨᱮᱱᱟᱜ ᱚᱨᱥᱚᱝ ᱯᱟᱲᱟᱣ ᱟᱠᱟᱱᱟ᱾ ᱛᱟᱦᱚᱞᱮ ᱟᱫᱚ ᱯᱨᱚᱛᱤᱵᱟᱫ ᱫᱚ ᱞᱟᱹᱠᱛᱤ ᱠᱟᱱᱟ᱾ ᱯᱩᱞᱤᱥ ᱠᱚ ᱱᱚᱝᱠᱟ ᱤᱪᱪᱷᱟᱹ ᱠᱟᱛᱮ ᱠᱚ ᱦᱮᱨᱮᱥ ᱵᱚᱱᱟ, ᱟᱵᱚ ᱵᱟᱵᱚᱱ ᱯᱨᱚᱛᱤᱵᱟᱫ ᱛᱮᱜᱮ ᱱᱚᱝᱠᱟ ᱵᱮᱵᱟᱹᱲᱤᱡ ᱠᱟᱛᱷᱟ ᱠᱚ ᱞᱟᱹᱭᱟ᱾ ᱦᱮᱸ, ᱱᱚᱜᱼᱚ ᱱᱚᱝᱠᱟ᱾ ᱦᱮᱸ, ᱟᱫᱚ ᱟᱱᱫᱳᱞᱚᱱ ᱟᱱᱫᱳᱞᱚᱱ ᱞᱮᱠᱟ ᱪᱟᱞᱟᱜᱼᱟ᱾ ᱡᱟᱦᱟᱸᱭ ᱡᱩᱫᱤ ᱢᱚᱱᱮᱭᱟ ᱱᱚᱣᱟ ᱜᱷᱚᱴᱚᱱᱟ ᱠᱷᱟᱹᱛᱤᱨ, ᱯᱩᱞᱤᱥᱟᱜ ᱥᱮᱪᱪᱷᱟᱪᱟᱨᱤᱛᱟ ᱠᱷᱟᱹᱛᱤᱨ, ᱯᱩᱞᱤᱥᱟᱜ ᱢᱤᱥᱵᱤᱦᱮᱵᱽ ᱠᱷᱟᱹᱛᱤᱨ ᱚᱵᱚᱨᱳᱫᱷ ᱟᱭ, ᱚᱵᱚᱨᱳᱫᱷ ᱫᱟᱲᱮᱭᱟᱜᱼᱟᱭ, ᱚᱱᱟ ᱫᱚ, ᱦᱮᱸ᱾ ᱮᱠᱟᱞ, ᱮᱠᱟᱞ, ᱮᱠᱟᱞ᱾ ᱮᱱᱠᱷᱟᱱ ᱡᱟᱦᱟᱸ ᱞᱮᱠᱟ ᱦᱟᱸᱜ ᱚᱱᱟ ᱥᱮᱸᱫᱽᱨᱟ ᱵᱤᱨ ᱯᱮ ᱪᱟᱞᱟᱣᱮᱱᱟ, ᱚᱸᱰᱮ ᱫᱚ ᱥᱟᱨ ᱥᱟᱹᱜᱩᱱ ᱛᱮᱜᱮ ᱠᱟᱹᱢᱤ ᱦᱚᱨᱟ ᱠᱚᱫᱚ ᱯᱚᱞᱚᱢ ᱮᱱᱟ ᱚᱸᱰᱮᱱᱟᱜ? ᱠᱟᱹᱢᱤ ᱦᱩᱭ ᱠᱟᱱᱟ, ᱠᱟᱹᱢᱤ ᱦᱩᱭ ᱠᱟᱱᱟ᱾ ᱮᱢᱚᱱᱠᱤ ᱱᱚᱣᱟ ᱜᱷᱚᱴᱚᱱᱟ ᱱᱚᱣᱟ ᱮᱞᱟᱠᱟ ᱨᱮ, ᱡᱟᱦᱟᱸ ᱵᱤᱥᱮᱥ ᱟᱲᱥᱟ ᱛᱷᱟᱱᱟ ᱨᱮ, ᱟᱲᱥᱟ ᱛᱷᱟᱱᱟ ᱨᱮᱱ ᱡᱩᱣᱟᱹᱱ ᱠᱚᱲᱟ ᱠᱚ ᱥᱚᱸᱜᱮ ᱥᱚᱸᱜᱮ ᱠᱚ ᱯᱷᱳᱱ ᱟᱹᱫᱤᱧ ᱛᱟᱦᱮᱸᱫ ᱤᱧ, ᱦᱮᱸ, ᱚᱸᱰᱮ ᱠᱷᱚᱱ ᱮᱢᱚᱱᱠᱤ ᱵᱟᱭᱤᱠ ᱛᱮᱠᱚ ᱪᱟᱞᱟᱜ ᱠᱟᱱ ᱛᱟᱦᱮᱸᱫ, ᱩᱱᱫᱚ ᱢᱟᱱᱮ ᱚᱱᱟ ᱮᱞᱟᱠᱟ ᱨᱮᱱ ᱟᱵᱚᱨᱮᱱ ᱡᱩᱣᱟᱹᱱ ᱠᱚᱲᱟ ᱠᱚ ᱵᱟᱭᱤᱠ ᱛᱮᱠᱚ ᱪᱟᱞᱟᱜ ᱠᱟᱱ ᱛᱟᱦᱮᱸᱫ ᱚᱸᱰᱮ, ᱮᱱᱠᱷᱟᱱ ᱛᱟᱨ ᱞᱟᱦᱟ ᱨᱮᱜᱮ ᱟᱞᱮ ᱚᱱᱟ ᱩᱱᱤ ᱤᱠᱟᱹᱭ ᱠᱚᱭ ᱠᱟᱛᱮ ᱪᱟᱞᱟᱣ ᱠᱟᱱᱟᱞᱮ, ᱦᱮᱸ, ᱮᱢᱚᱱᱠᱤ ᱮᱞᱟᱠᱟ ᱨᱮᱱᱟᱜ ᱜᱚᱲᱚ ᱥᱚᱯᱚᱦᱚᱫ ᱞᱮ ᱧᱟᱢ ᱟᱠᱟᱫᱟ, ᱮᱢᱚᱱᱠᱤ ᱟᱠᱚ ᱦᱚᱸ ᱱᱩᱠᱩ ᱵᱤᱥᱮᱥ ᱠᱚᱨᱮ ᱟᱲᱥᱟ ᱛᱷᱟᱱᱟ ᱥᱮ ᱵᱟᱜᱽᱢᱩᱱᱰᱤ ᱥᱮ ᱱᱚᱣᱟ ᱟᱡᱚᱫᱤᱭᱟᱹ ᱨᱮᱱ ᱥᱟᱱᱛᱟᱲ ᱟᱵᱚ ᱠᱚᱨᱮᱱ ᱫᱚᱢᱮ ᱟᱠᱚ ᱦᱚᱸ ᱠᱟᱹᱡ ᱪᱮᱫ ᱞᱮᱠᱟ ᱠᱚ ᱵᱩᱡᱽ ᱠᱮᱫᱟ ᱡᱮ ᱮᱴᱟᱜ ᱡᱮᱞᱟ ᱠᱷᱚᱱ ᱟᱵᱚ ᱵᱚᱱ ᱪᱟᱞᱟᱜ ᱠᱟᱱᱟ ᱢᱤᱫᱴᱟᱝ ᱠᱟᱹᱢᱤ ᱞᱟᱹᱜᱤᱫ, ᱚᱸᱰᱮ ᱟᱠᱚ ᱯᱩᱞᱤᱥ, ᱟᱠᱚᱨᱮᱱ ᱚᱱᱟ ᱮᱞᱟᱠᱟ ᱨᱮᱱ ᱯᱩᱞᱤᱥ ᱠᱚ ᱚᱯᱚᱢᱟᱱᱮᱫ ᱵᱚᱱᱟ, ᱱᱚᱣᱟ ᱦᱚᱸ ᱢᱤᱫᱴᱟᱝ ᱵᱟᱡᱮ ᱯᱨᱚᱛᱤᱠᱨᱤᱭᱟ ᱯᱟᱲᱟᱣ ᱟᱠᱟᱱᱟ᱾ ᱟᱫᱚ ᱤᱧᱨᱮᱱ ᱯᱩᱨᱩᱞᱤᱭᱟᱹ ᱡᱮᱞᱟ ᱯᱟᱨᱜᱟᱱᱟ ᱥᱟᱞᱟᱜ ᱱᱚᱣᱟ ᱨᱚᱯᱚᱲ ᱦᱩᱭ ᱠᱟᱱᱟ, ᱯᱩᱨᱩᱞᱤᱭᱟᱹ ᱡᱮᱞᱟ ᱯᱟᱨᱜᱟᱱᱟ ᱵᱟ ᱚᱸᱰᱮ ᱨᱮᱱ ᱳᱥᱤ ᱥᱟᱞᱟᱜ ᱮᱠᱵᱟᱨᱮ ᱢᱮᱱ ᱠᱟᱣᱫᱮᱭᱟ ᱡᱮ ᱫᱚᱥᱟᱨ ᱩᱱᱤ ᱯᱩᱞᱤᱥ ᱟᱯᱮ ᱨᱮᱱ ᱰᱤᱯᱟᱨᱴᱢᱮᱱᱴᱟᱞ ᱢᱟᱱᱮ ᱠᱞᱳᱡᱽ ᱮ ᱯᱮ᱾ ᱮᱠᱟᱞ, ᱮᱠᱟᱞ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱥᱮᱸᱫᱽᱨᱟ ᱨᱮᱱᱟᱜ ᱠᱟᱛᱷᱟ ᱦᱮᱡ ᱮᱱᱟ, ᱠᱤᱪᱷᱩ ᱫᱤᱱ ᱞᱟᱦᱟ ᱠᱷᱚᱱᱟᱜ ᱱᱚᱣᱟ ᱦᱚᱸ ᱵᱟᱲᱟᱭᱚᱜ ᱠᱟᱱ ᱛᱟᱦᱮᱸᱱᱟ ᱡᱮ ᱟᱵᱚ ᱱᱚᱣᱟ ᱵᱩᱨᱩ ᱥᱮᱸᱫᱽᱨᱟ ᱠᱚᱠᱚ ᱢᱟᱱᱟᱭᱮᱫ ᱵᱚᱱᱟ ᱥᱮ ᱵᱟᱠᱚ ᱥᱮᱸᱫᱽᱨᱟ ᱦᱚᱪᱚ ᱟᱵᱚᱱᱟ, ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱵᱩᱨᱩ ᱥᱮᱸᱫᱽᱨᱟ ᱫᱚ ᱦᱟᱱᱮ ᱡᱟᱣ ᱥᱮᱨᱢᱟ ᱜᱮᱵᱚ ᱪᱟᱞᱟᱜ ᱠᱟᱱᱟ, ᱟᱨ ᱯᱩᱞᱤᱥ ᱯᱨᱚᱥᱟᱥᱚᱱ ᱱᱚᱜᱼᱚᱭ ᱥᱮᱸᱫᱽᱨᱟ ᱦᱮᱡ ᱞᱮᱱᱠᱷᱟᱱ ᱜᱮ ᱠᱷᱟᱹᱞᱤ ᱠᱚ ᱞᱟᱹᱭᱟ, "ᱟᱞᱚᱯᱮ ᱥᱮᱸᱫᱽᱨᱟᱭᱟ", ᱦᱟᱱᱟᱭᱟᱠᱚ ᱱᱟᱣᱟᱭᱟᱠᱚ, ᱮᱢᱚᱱᱠᱤ ᱦᱚᱞᱟ ᱠᱷᱚᱱ ᱟᱵᱚᱨᱮᱱ ᱥᱤᱠᱟᱹᱨᱤᱭᱟᱹ ᱠᱚ ᱦᱟᱸᱰᱮ ᱱᱟᱰᱮ ᱠᱚ ᱟᱴᱚᱠ ᱠᱟᱫ ᱠᱚᱣᱟ, ᱫᱚᱢᱮ ᱠᱚ ᱦᱮᱨᱮᱥᱢᱮᱱᱴ ᱠᱟᱫ ᱠᱚᱣᱟ᱾ ᱱᱚᱣᱟ ᱫᱚ ᱢᱤᱫᱴᱟᱝ ᱢᱟᱱᱮ ᱴᱟᱥᱮᱞ ᱯᱨᱚᱛᱤᱵᱟᱨ ᱜᱮ ᱦᱩᱭᱩᱜᱼᱟ, ᱱᱤᱭᱟᱹ ᱫᱷᱟᱣ ᱦᱚᱸ ᱦᱩᱭ ᱠᱟᱱᱟ᱾ ᱟᱫᱚ ᱱᱚᱣᱟ ᱛᱮᱫᱚ ᱯᱩᱞᱤᱥ ᱯᱩᱞᱤᱥᱟᱜ ᱮ ᱠᱟᱹᱢᱤᱭᱟ, ᱯᱷᱚᱨᱮᱥᱴ ᱰᱤᱯᱟᱨᱴᱢᱮᱱᱴ ᱯᱷᱚᱨᱮᱥᱴ ᱰᱤᱯᱟᱨᱴᱢᱮᱱᱴ ᱟᱜ ᱠᱟᱹᱢᱤᱭᱟᱭ᱾ ᱦᱮᱸ, ᱟᱵᱚ ᱟᱵᱚᱣᱟᱜ ᱵᱚᱱ ᱠᱟᱹᱢᱤᱭᱟ, ᱱᱚᱝᱠᱟ ᱠᱟᱛᱮ ᱜᱮ ᱟᱵᱚᱣᱟᱜ ᱥᱮᱸᱫᱽᱨᱟ ᱵᱚᱱ ᱵᱟᱧᱪᱟᱣᱟ, ᱟᱵᱚᱣᱟᱜ ᱟᱹᱨᱤᱪᱟᱹᱞᱤ ᱵᱚᱱ ᱵᱟᱧᱪᱟᱣᱟ, ᱟᱵᱚᱣᱟᱜ ᱞᱟᱠᱪᱟᱨ ᱵᱚᱱ ᱵᱟᱧᱪᱟᱣᱟ, ᱟᱵᱚᱣᱟᱜ ᱥᱮᱱᱴᱤᱢᱮᱱᱴ ᱵᱚᱱ ᱵᱟᱧᱪᱟᱣᱟ᱾ ᱱᱚᱣᱟ ᱪᱷᱟᱲᱟ ᱰᱟᱦᱟᱨ ᱵᱟᱹᱱᱩᱜᱼᱟ᱾ ᱮᱠᱟᱞ᱾ ᱜᱚᱝᱠᱮ, ᱡᱟᱦᱟᱸ ᱞᱮᱠᱟ ᱫᱚ ᱦᱟᱸᱜ, ᱟᱨ ᱢᱤᱫ ᱰᱚᱸᱰᱮᱠ ᱴᱟᱭᱤᱢ ᱞᱤᱧ ᱦᱟᱛᱟᱣ ᱮᱫᱟ ᱦᱟᱸᱜ᱾ ᱡᱟᱦᱟᱸ ᱞᱮᱠᱟ ᱫᱚ ᱦᱟᱸᱜ ᱵᱟᱲᱟᱭ ᱦᱩᱭ ᱠᱟᱱᱟ ᱡᱮ ᱱᱚᱣᱟ ᱠᱚ ᱪᱮᱛᱟᱱ ᱨᱮᱢᱟ ᱟᱵᱚᱣᱟᱜ ᱜᱮ ᱡᱟᱹᱥᱛᱤ ᱠᱷᱚᱱᱟᱜ ᱡᱟᱹᱥᱛᱤ ᱚᱫᱷᱤᱠᱟᱨ ᱢᱮᱱᱟᱜᱼᱟ, ᱮᱱᱠᱷᱟᱱ ᱛᱮᱦᱮᱧ ᱢᱟ ᱟᱵᱚ ᱚᱫᱷᱤᱠᱟᱨ ᱠᱷᱚᱱᱟᱜ ᱠᱚ ᱨᱮᱡᱮᱫ ᱵᱚᱱᱟ ᱥᱮ ᱟᱵᱚᱱᱟᱜ ᱵᱤᱨ ᱵᱩᱨᱩ ᱠᱷᱚᱱᱟᱜ ᱟᱵᱚ ᱠᱚ ᱵᱚᱧᱪᱤᱛᱚᱭᱮᱫ ᱵᱚᱱᱟ, ᱮᱱᱠᱷᱟᱱ ᱛᱟᱭᱚᱢ ᱫᱟᱨᱟᱢ ᱦᱤᱡᱩᱜ ᱠᱟᱱ ᱫᱤᱱ ᱨᱮ ᱟᱵᱚ ᱵᱟᱠᱚ ᱞᱟᱜᱟ ᱵᱚᱱᱟ, ᱱᱚᱝᱠᱟᱱᱟᱜ ᱪᱮᱫ ᱢᱮᱱᱟᱜᱼᱟ? ᱦᱮᱸ, ᱱᱚᱣᱟ ᱠᱚᱫᱚ ᱞᱟᱜᱟ ᱨᱮᱱᱟᱜ ᱜᱮᱛᱚ ᱯᱚᱱᱛᱷᱟ᱾ ᱱᱚᱣᱟ ᱠᱚᱫᱚ ᱵᱤᱨ ᱵᱩᱨᱩ ᱥᱟᱞᱟᱜ ᱟᱵᱚᱣᱟᱜ ᱥᱟᱹᱜᱟᱹᱭ ᱢᱩᱪᱟᱹᱫ ᱨᱮᱱᱟᱜ ᱯᱚᱱᱛᱷᱟ ᱠᱟᱱᱟ᱾ ᱵᱤᱨ ᱵᱩᱨᱩ ᱥᱟᱞᱟᱜ ᱟᱵᱚᱣᱟᱜ ᱡᱟᱦᱟᱸ ᱥᱟᱹᱜᱟᱹᱭ ᱢᱮᱱᱟᱜᱼᱟ, ᱚᱱᱟ ᱡᱟᱛᱮ ᱠᱚ ᱪᱟᱵᱟᱭᱟ᱾ ᱥᱮᱸᱫᱽᱨᱟ ᱞᱮᱠᱟᱱ ᱢᱤᱫᱴᱟᱝ ᱢᱟᱱᱮ ᱫᱷᱚᱨᱚᱢ ᱨᱮ ᱟᱹᱨᱤᱪᱟᱹᱞᱤ ᱨᱮᱱᱟᱜ ᱵᱤᱥᱚᱭ ᱪᱮᱛᱟᱱ ᱨᱮᱠᱚ ᱦᱚᱥᱛᱚᱠᱠᱷᱮᱯ ᱮᱫᱟ᱾ ᱱᱚᱣᱟ ᱠᱚᱫᱚ ᱢᱟᱱᱮ ᱥᱟᱱᱛᱟᱲ ᱠᱚᱣᱟᱜ ᱥᱮᱱᱴᱤᱢᱮᱱᱴ ᱢᱩᱪᱟᱹᱫ ᱨᱮᱱᱟᱜ ᱞᱟᱹᱲᱦᱟᱹᱭ ᱠᱟᱱᱟ᱾ ᱱᱚᱣᱟ ᱫᱚ ᱮᱠᱵᱟᱨᱮ ᱯᱨᱚᱥᱟᱥᱚᱱ ᱞᱟᱹᱭ ᱢᱮ, ᱥᱚᱨᱠᱟᱨ ᱞᱟᱹᱭ ᱢᱮ, ᱥᱮ ᱩᱱᱠᱩ ᱡᱟᱦᱟᱸᱭ ᱫᱟᱨᱟᱭ ᱠᱚ ᱯᱚᱨᱤᱪᱟᱞᱤᱛᱚᱜ ᱠᱟᱱᱟ, ᱦᱮᱸ, ᱡᱮ ᱩᱱᱠᱩ ᱯᱩᱸᱡᱤᱯᱩᱛᱤ ᱠᱚ ᱫᱟᱨᱟᱭ ᱛᱮ, ᱵᱤᱵᱷᱤᱱᱱᱚ ᱥᱟᱥᱚᱠ ᱜᱳᱥᱴᱤ ᱠᱚ ᱫᱟᱨᱟᱭ ᱛᱮ, ᱛᱟᱦᱞᱮ ᱱᱚᱣᱟ ᱫᱚ ᱟᱵᱚᱣᱟᱜ ᱥᱮᱱᱴᱤᱢᱮᱱᱴ ᱢᱩᱪᱟᱹᱫ ᱞᱟᱹᱜᱤᱫ᱾ ᱟᱨ ᱱᱚᱣᱟ ᱥᱮᱱᱴᱤᱢᱮᱱᱴ ᱵᱟᱧᱪᱟᱣ ᱞᱟᱹᱜᱤᱫ ᱟᱵᱚ ᱟᱨᱚ ᱡᱩᱢᱤᱫᱚᱜ ᱦᱩᱭᱩᱜ ᱛᱟᱵᱚᱱᱟ᱾ ᱫᱟᱨᱟᱭ ᱠᱟᱱ ᱫᱤᱱ ᱨᱮ ᱱᱟᱣᱟ ᱱᱟᱣᱟ ᱯᱟᱱᱛᱷᱟ ᱚᱵᱚᱞᱚᱢᱵᱚᱱ ᱦᱩᱭᱩᱜ ᱛᱟᱵᱚᱱᱟ, ᱪᱤᱠᱟᱹᱛᱮ ᱟᱵᱚ ᱟᱵᱚᱣᱟᱜ ᱥᱮᱱᱴᱤᱢᱮᱱᱴ ᱵᱚᱱ ᱵᱟᱧᱪᱟᱣᱟ᱾ ᱱᱚᱣᱟ ᱟᱵᱚ ᱫᱟᱨᱟᱭ ᱠᱟᱱ ᱫᱤᱱ ᱨᱮ ᱞᱟᱹᱲᱦᱟᱹᱭ ᱨᱮ ᱟᱹᱜᱩᱭ ᱦᱩᱭᱩᱜ ᱛᱟᱵᱚᱱᱟ, ᱱᱚᱣᱟ ᱟᱵᱚ ᱤᱥᱩ ᱨᱮ ᱟᱹᱜᱩᱭ ᱦᱩᱭᱩᱜ ᱛᱟᱵᱚᱱᱟ᱾ ᱮᱠᱟᱞ, ᱮᱠᱟᱞ᱾ ᱮᱱᱠᱷᱟᱱ ᱜᱚᱝᱠᱮ, ᱱᱚᱣᱟ ᱠᱚ ᱤᱫᱤ ᱠᱟᱛᱮ ᱢᱟᱱᱮ ᱯᱟᱨᱜᱟᱱᱟ ᱢᱚᱦᱚᱞ ᱛᱚᱨᱚᱯ ᱠᱷᱚᱱᱟᱜ ᱥᱮ ᱟᱯᱮ ᱠᱚ ᱛᱚᱨᱚᱯ ᱠᱷᱚᱱᱟᱜ ᱪᱮᱫ ᱰᱤᱥᱤᱥᱚᱱ ᱯᱮ ᱦᱟᱛᱟᱣ ᱮᱫᱟ? ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱪᱮᱫ ᱥᱴᱮᱯ ᱯᱮ ᱦᱟᱛᱟᱣᱟ? ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱢᱤᱫᱴᱟᱝ ᱛᱚ ᱫᱷᱟᱨᱟᱵᱟᱦᱤᱠ ᱥᱮ ᱪᱚᱞᱚᱢᱟᱱ ᱦᱟᱸᱰᱮ ᱱᱟᱰᱮ ᱟᱱᱫᱳᱞᱚᱱ ᱠᱚ ᱪᱟᱞᱟᱜ ᱠᱟᱱ ᱜᱮᱭᱟ᱾ ᱡᱮᱢᱚᱱ ᱟᱡᱚᱫᱤᱭᱟᱹ ᱵᱩᱨᱩ ᱵᱟᱧᱪᱟᱣ ᱤᱫᱤ ᱠᱟᱛᱮ ᱱᱚᱰᱮ ᱡᱟᱣ ᱢᱟᱱᱮ ᱫᱤᱨᱜᱷᱚ ᱠᱚᱭᱮᱠ ᱥᱮᱨᱢᱟ ᱫᱷᱚᱨᱮ ᱱᱚᱰᱮ ᱟᱱᱫᱳᱞᱚᱱ ᱪᱟᱞᱟᱜ ᱠᱟᱱᱟ ᱵᱤᱨ ᱵᱩᱨᱩ ᱠᱚᱨᱮᱱᱟᱜ ᱟᱹᱭᱫᱟᱹᱨ ᱤᱫᱤ ᱠᱟᱛᱮ᱾ ᱟᱵᱚ ᱮᱴᱟᱜ ᱮᱴᱟᱜ ᱵᱤᱨ ᱫᱤᱥᱚᱢ ᱨᱮᱦᱚᱸ ᱦᱟᱸᱰᱮ ᱱᱟᱰᱮ ᱟᱹᱫᱤᱵᱟᱹᱥᱤ ᱠᱚᱣᱟᱜ ᱜᱨᱟᱢ ᱥᱚᱵᱷᱟ ᱵᱮᱱᱟᱣ ᱞᱟᱹᱭᱛᱮ ᱟᱱᱫᱳᱞᱚᱱ ᱪᱟᱞᱟᱜ ᱠᱟᱱᱟ᱾ ᱦᱮᱸ, ᱛᱚ ᱱᱚᱣᱟ ᱠᱚ ᱟᱱᱫᱳᱞᱚᱱ ᱢᱤᱫᱴᱟᱝ ᱥᱟᱨᱵᱤᱠ ᱨᱩᱯ ᱮᱢᱟᱜ ᱞᱟᱹᱜᱤᱫ, ᱵᱤᱨ ᱵᱩᱨᱩ ᱨᱮᱱᱟᱜ ᱟᱹᱭᱫᱟᱹᱨ ᱧᱟᱢ ᱞᱟᱹᱜᱤᱫ ᱫᱟᱨᱟᱭ ᱠᱟᱱ ᱫᱤᱱ ᱨᱮ ᱟᱨᱚ ᱢᱤᱫᱴᱟᱝ ᱱᱟᱣᱟ ᱨᱩᱯ ᱮᱢᱟᱜ ᱦᱩᱭᱩᱜᱼᱟ᱾ ᱵᱤᱨ ᱵᱩᱨᱩ ᱨᱮᱱᱟᱜ ᱟᱱᱫᱳᱞᱚᱱ ᱱᱟᱣᱟ ᱠᱟᱨᱛᱮ ᱪᱤᱱᱛᱟᱹ ᱵᱷᱟᱵᱽᱱᱟ ᱠᱟᱛᱮ, ᱱᱟᱣᱟ ᱱᱟᱣᱟ ᱪᱤᱱᱛᱟᱹ ᱪᱮᱛᱚᱱᱟ ᱛᱮ ᱯᱟᱴᱷᱮ ᱠᱮᱴᱮᱡ ᱠᱟᱛᱮ ᱥᱟᱢᱟᱝ ᱥᱮᱫ ᱞᱟᱦᱟᱭ ᱦᱩᱭᱩᱜᱼᱟ ᱮᱵᱚᱝ ᱯᱨᱚᱥᱟᱥᱚᱱ ᱥᱮ ᱥᱚᱨᱠᱟᱨ ᱫᱚ ᱫᱷᱟᱠᱠᱟ ᱮᱢᱟᱭ ᱦᱩᱭᱩᱜᱼᱟ ᱡᱮ ᱟᱞᱮ ᱫᱚ ᱱᱟᱣᱟ ᱠᱟᱨᱛᱮ ᱵᱤᱨ ᱵᱩᱨᱩ ᱪᱮᱛᱟᱱ ᱥᱤᱠᱷᱱᱟᱹᱛ ᱫᱚ ᱟᱯᱮ ᱴᱷᱮᱱ ᱫᱚ ᱵᱟᱞᱮ ᱦᱟᱛᱟᱣᱟ, ᱟᱞᱮ ᱫᱚ ᱵᱤᱨ ᱵᱩᱨᱩᱣᱟᱜ ᱠᱚᱞᱮ ᱨᱮᱜᱮ ᱞᱮ ᱡᱟᱱᱟᱢ ᱟᱠᱟᱱᱟ, ᱟᱞᱮᱭᱟᱜ ᱫᱟᱭᱤᱛᱛᱚ ᱦᱩᱭᱩᱜ ᱠᱟᱱᱟ ᱱᱚᱣᱟ ᱵᱩᱨᱩ ᱵᱩᱨᱩ ᱵᱟᱧᱪᱟᱣ, ᱟᱨ ᱟᱯᱮ ᱴᱷᱮᱱ ᱫᱚ ᱟᱞᱮ ᱫᱚ ᱵᱟᱞᱮ ᱥᱮᱬᱟᱭᱟ ᱱᱚᱣᱟ ᱫᱚ᱾ ᱮᱠᱟᱞ ᱜᱚᱝᱠᱮ, ᱟᱭᱢᱟ ᱥᱟᱨᱦᱟᱣ᱾ ᱜᱚᱝᱠᱮ, ᱢᱩᱪᱟᱹᱫ ᱨᱮ ᱮᱱᱠᱷᱟᱱ ᱦᱩᱰᱤᱧ ᱫᱷᱟᱨᱟ ᱩᱯᱨᱩᱢ ᱢᱮᱱ ᱞᱮᱠᱷᱟᱱ ᱱᱟᱯᱟᱭᱚᱜᱼᱟ᱾ ᱦᱮᱸ, ᱤᱧᱟᱹᱜ ᱧᱩᱛᱩᱢ ᱫᱚ ᱵᱤᱯᱞᱚᱵ ᱥᱚᱨᱮᱱ, ᱵᱟᱸᱠᱩᱲᱟ ᱡᱮᱞᱟ᱾